ᱵᱤᱡᱮᱛᱟᱲᱟ 32 ᱱᱚᱢᱵᱚᱨ ᱡᱚᱱ ᱫᱚᱦᱲᱟ ᱵᱟᱪᱷᱱᱟᱣ ᱞᱟᱹᱜᱤᱫ ᱛᱮ ᱯᱨᱟᱨᱛᱷᱤ ᱠᱚᱣᱟᱜ ᱛᱩᱯᱩᱫ ᱪᱤᱱᱦᱟᱹ ᱥᱚᱫᱚᱨ ᱠᱮᱜᱼᱟᱭ ᱵᱟᱪᱷᱱᱟᱣ ᱠᱚᱢᱤᱥᱚᱱ᱾ ᱵᱮᱣᱨᱟ ᱠᱷᱚᱱ ᱛᱩᱢᱟᱹᱞ ᱟᱠᱟᱱᱟ ᱵᱟᱝᱢᱟ ᱵᱤᱡᱮᱛᱟᱲᱟ 32 ᱱᱚᱢᱵᱚᱨ ᱡᱚᱱ ᱫᱚᱦᱲᱟ ᱵᱟᱪᱷᱱᱟᱣ ᱞᱟᱹᱜᱤᱫ ᱛᱮ 11 ᱯᱨᱟᱨᱛᱷᱤ ᱟᱠᱚᱣᱟᱜ ᱯᱨᱟᱨᱛᱷᱤ ᱥᱟᱠᱟᱢ ᱠᱚ ᱫᱟᱠᱷᱚᱞ ᱞᱮᱫᱼᱟ᱾ ᱚᱸᱰᱮ ᱠᱷᱚᱱ ᱢᱤᱫ ᱯᱨᱟᱨᱛᱷᱤ ᱨᱟᱢᱮᱥᱣᱚᱨ ᱢᱩᱨᱢᱩ ᱛᱤᱠᱤᱱ ᱫᱚ ᱟᱹᱠᱤᱱᱟᱜ ᱯᱨᱟᱨᱛᱷᱤ ᱥᱟᱠᱟᱢ ᱠᱤᱱ ᱟᱯᱚᱥ ᱤᱫᱤ ᱨᱩᱣᱟᱹᱲ ᱠᱮᱫᱼᱟ᱾ ᱯᱨᱟᱨᱛᱷᱤ ᱠᱚᱣᱟᱜ ᱵᱟᱪᱷᱱᱟᱣ ᱪᱤᱱᱦᱟᱹ ᱞᱮᱠᱟᱛᱮ ᱵᱟᱪᱷᱱᱟᱣ ᱠᱚᱢᱤᱥᱚᱱᱮ ᱥᱚᱫᱚᱨ ᱠᱮᱫᱼᱟ JDP ᱠᱷᱚᱱ ᱥᱟᱝᱠᱷᱚ ᱢᱩᱨᱢᱩ ᱛᱤᱠᱤᱱ ᱫᱚ ᱴᱟᱢᱟᱠ, JMM ᱠᱷᱚᱱ ᱯᱨᱟᱨᱛᱷᱤᱱᱤ ᱢᱤᱱᱟ ᱥᱚᱨᱮᱱ ᱛᱤᱠᱤᱱ ᱫᱚ ᱟᱜᱼᱥᱟᱨ, BJD ᱠᱷᱚᱱ ᱨᱚᱜᱷᱩᱱᱟᱛᱷ ᱢᱟᱹᱡᱷᱤ ᱛᱤᱠᱤᱱ ᱫᱚ ᱥᱚᱸᱠ, ᱠᱚᱝᱜᱨᱮᱥ ᱠᱷᱚᱱ ᱥᱩᱫᱚᱨᱥᱚᱱ ᱢᱩᱨᱢᱩ ᱛᱤᱠᱤᱱ ᱫᱚ ᱛᱤ, BJP ᱠᱷᱚᱱ ᱠᱩᱛᱞᱩ ᱦᱟᱸᱥᱫᱟ ᱛᱤᱠᱤᱱ ᱫᱚ ᱯᱚᱨᱟᱭᱱᱤ ᱵᱟᱦᱟ, ᱟᱹᱭᱴᱩ ᱴᱩᱰᱩ ᱛᱤᱠᱤᱱ ᱫᱚ ᱯᱟᱨᱠᱚᱢ, ᱡᱚᱫᱩᱱᱟᱛᱷ ᱴᱩᱰᱩ ᱛᱤᱠᱤᱱ ᱫᱚ ᱵᱟᱹᱞᱴᱤᱱ, ᱥᱩᱨᱡᱚ ᱦᱮᱢᱵᱨᱚᱢ ᱛᱤᱠᱤᱱ ᱫᱚ ᱢᱟᱞᱟ, ᱨᱟᱠᱮᱥ ᱥᱚᱨᱮᱱ ᱛᱤᱠᱤᱱ ᱫᱚ ᱥᱟᱸᱫᱮᱥ ᱦᱚᱲᱚᱯ, ᱠᱟᱹᱱᱦᱩ ᱵᱟᱥᱠᱮ ᱛᱤᱠᱤᱱ ᱫᱚ ᱵᱟᱞᱚᱠ ᱠᱚᱲᱟ ᱠᱩᱲᱤ᱾ ᱱᱚᱣᱟ ᱠᱚ ᱪᱤᱱᱦᱟᱹ ᱟᱛᱮ ᱵᱟᱪᱷᱱᱟᱣ ᱨᱮ ᱛᱩᱯᱩᱫ ᱞᱟᱹᱜᱤᱫ ᱛᱮ ᱵᱟᱪᱷᱱᱟᱣ ᱠᱚᱢᱤᱥᱚᱱ ᱫᱚ ᱩᱯᱚᱡᱤᱞᱞᱟᱯᱟᱲ ᱢᱟᱹᱱ ᱫᱷᱚᱨᱢᱟᱱᱚᱱᱫᱚ ᱵᱮᱦᱨᱟ ᱛᱤᱠᱤᱱᱮ ᱪᱟᱞ ᱟᱠᱟᱣ ᱟᱠᱟᱫ ᱠᱤᱱᱟᱭ ᱢᱮᱱᱛᱮ ᱵᱮᱣᱨᱟ ᱠᱷᱚᱱ ᱛᱩᱢᱟᱹᱞ ᱟᱠᱟᱱᱟ᱾ ᱵᱮᱣᱨᱟ ᱛᱩᱢᱟᱹᱞ ᱨᱮ ᱨᱟᱭᱨᱚᱝᱯᱩᱨ ᱠᱷᱚᱱ ᱞᱩᱜᱩ ᱥᱚᱨᱮᱱ, ᱥᱟᱨᱱᱟ ᱢᱤᱰᱤᱭᱟ᱾